ᱵᱟᱡᱟᱨ ᱠᱷᱚᱱ ᱞᱟᱹᱰᱩ᱾ ᱛᱟᱞᱮ ᱞᱮ ᱢᱮᱥᱟᱣ ᱠᱟᱫᱟ ᱚᱱᱟᱛᱮ᱾ ᱚᱱᱟᱛᱮ ᱛᱟᱞᱮ ᱞᱮ ᱢᱮᱥᱟᱣ ᱠᱟᱫᱟ ᱯᱨᱚᱛᱷᱚᱢ, ᱛᱟᱨᱯᱚᱨᱮ ᱟᱫᱚ ᱱᱚᱰᱮ ᱪᱷᱟᱠᱟᱣ ᱛᱮ ᱪᱷᱟᱠᱟᱣ ᱦᱩᱭᱩᱜ ᱠᱟᱱᱟ᱾ ᱱᱚᱜᱼᱚᱭ ᱜᱚᱢᱦᱟ ᱵᱟᱡᱟᱨ ᱪᱟᱞᱟᱣ ᱦᱩᱭ ᱞᱮᱱᱟ, ᱟᱨ ᱵᱟᱡᱟᱨ ᱠᱷᱚᱱ ᱪᱮᱫ ᱠᱚ ᱠᱤᱨᱤᱧ ᱟᱹᱜᱩ ᱦᱩᱭ ᱠᱟᱱᱟ, ᱚᱱᱟ ᱠᱚᱜᱮ ᱠᱟᱹᱴᱤᱡ ᱤᱧ ᱫᱮᱠᱷᱟᱣ ᱟᱯᱮ ᱠᱟᱱᱟ, ᱦᱮᱸ ᱥᱮ᱾ ᱦᱳᱭ, ᱪᱮᱫ ᱠᱚ ᱟᱹᱜᱩ ᱦᱩᱭ ᱠᱟᱱᱟ ᱦᱟᱸᱜ, ᱧᱮᱞ ᱛᱟᱵᱚᱱ ᱯᱮ, ᱦᱮᱸ ᱥᱮ᱾ ᱤᱧ ᱟᱭᱳ ᱛᱟᱹᱞᱤᱧ ᱵᱟᱡᱟᱨ ᱞᱤᱧ ᱪᱟᱞᱟᱣ ᱞᱮᱱᱟ, ᱵᱚᱭᱞᱟᱨ ᱟᱹᱜᱩ ᱦᱩᱭ ᱠᱟᱱᱟ, ᱟᱨ ᱩᱱᱤᱭᱟᱜ ᱡᱚᱲᱟᱱ ᱫᱚ ᱦᱚᱸᱜᱼᱚᱭ ᱵᱤᱞᱟᱹᱛᱤ ᱢᱮᱱᱟᱜ ᱟᱠᱟᱫᱟ, ᱟᱨ ᱢᱚᱥᱞᱟ ᱠᱚᱫᱚ ᱦᱚᱸᱜᱼᱚᱭ ᱟᱫᱟ ᱠᱚ ᱢᱮᱱᱟᱜ ᱟᱠᱟᱫᱟ᱾ ᱟᱨ ᱤ ᱵᱟᱵᱟ, ᱱᱚᱣᱟ ᱫᱚ ᱚᱠᱚᱭ ᱞᱟᱹᱜᱤᱫ? ᱟᱢ ᱞᱟᱹᱜᱤᱫ? ᱪᱚᱯᱚᱞ ᱢᱤᱫ ᱡᱳᱲ ᱦᱟᱛᱟᱣ ᱦᱩᱭ ᱠᱟᱱᱟ᱾ ᱟᱭᱳ ᱠᱟᱹᱴᱤᱡ ᱰᱟᱸᱰᱟ ᱠᱚ ᱦᱟᱹᱥᱩᱭᱮ ᱠᱟᱱᱟ, ᱛᱚ ᱚᱱᱟ ᱠᱷᱟᱹᱛᱤᱨ ᱱᱚᱜᱼᱚᱭ ᱨᱟᱱ ᱦᱟᱛᱟᱣ ᱫᱟᱨᱟ ᱦᱩᱭ ᱠᱟᱱᱟ, ᱚᱸᱰᱮ ᱠᱷᱚᱱ ᱜᱮᱞᱤᱧ ᱦᱟᱛᱟᱣ ᱫᱟᱨᱟ ᱠᱟᱫᱟ᱾ ᱟᱫᱚ ᱢᱟᱨᱟᱝ ᱰᱟᱠᱛᱟᱨ ᱴᱷᱮᱱ ᱪᱟᱞᱟᱣ ᱨᱮᱱᱟᱜ ᱦᱚᱸ ᱯᱚᱭᱥᱟ ᱠᱩᱲᱤ ᱠᱚ ᱵᱟᱝ ᱦᱩᱭᱩᱜ ᱠᱟᱱᱟ᱾ ᱦᱮᱡ ᱦᱩᱭᱱᱟ ᱟᱨᱠᱤ ᱚᱸᱰᱮ ᱠᱷᱚᱱ ᱜᱮ, ᱦᱮᱸ ᱥᱮ᱾ ᱞᱟᱹᱰᱩ ᱠᱚᱢᱟ ᱦᱟᱛᱟᱣ ᱦᱩᱭ ᱠᱟᱱᱟ, ᱦᱩᱰᱤᱧ ᱵᱟᱵᱟ ᱢᱟ ᱡᱟᱹᱯᱤᱫ ᱟᱠᱟᱫᱟᱭ ᱦᱟᱸᱜ᱾ ᱟᱨ ᱪᱚᱞᱚ, ᱛᱮᱦᱮᱧ ᱛᱚ ᱜᱚᱢᱦᱟ ᱯᱚᱨᱚᱵᱽ ᱠᱟᱱᱟ, ᱟᱨ ᱟᱞᱮ ᱥᱮᱫ ᱫᱚ ᱜᱚᱢᱦᱟ ᱯᱚᱨᱚᱵᱽ ᱞᱮ ᱢᱟᱱᱟᱣᱟ᱾ ᱟᱨ ᱛᱟᱞᱮ ᱠᱚᱞᱮ ᱰᱩᱸᱵᱩᱜ ᱜᱮᱭᱟ, ᱟᱨ ᱠᱷᱟᱹᱪᱤ ᱜᱮ ᱥᱤᱵᱤᱞᱟ ᱦᱟᱸᱜ᱾ ᱟᱨ ᱪᱮᱫ ᱠᱟ ᱞᱮ ᱵᱟᱱᱟᱣᱟ ᱦᱟᱸᱜ, ᱚᱱᱟ ᱦᱟᱸᱜ ᱤᱧ ᱨᱮᱯᱮ ᱧᱮᱞ ᱫᱟᱲᱮᱭᱟᱭ ᱠᱟᱱᱟ᱾ ᱵᱟᱹᱦᱩ, ᱪᱤᱠᱟᱹᱭ ᱫᱟᱢ? ᱱᱚᱜᱼᱚᱭ ᱛᱟᱞᱮ ᱜᱟᱥᱟᱣ ᱠᱟᱫᱟᱭ, ᱦᱮᱸ ᱥᱮ᱾ ᱟᱨ ᱦᱚᱸᱜᱼᱚ ᱱᱟ ᱫᱚᱯᱮ ᱧᱮᱞ ᱫᱟ, ᱱᱚᱜᱼᱚᱭ ᱛᱟᱞᱮ ᱜᱟᱥᱟᱣᱟᱜ ᱠᱟᱱᱟ ᱱᱚᱣᱟ ᱫᱚ, ᱦᱮᱸ ᱥᱮ᱾ ᱟᱞᱮ ᱥᱮᱫ ᱫᱚ ᱱᱚᱝᱠᱟᱱᱟᱜ ᱛᱮᱠᱚ ᱜᱟᱥᱟᱣ ᱫᱟ ᱱᱮᱛᱟᱨ ᱫᱚ᱾ ᱟᱞᱮ ᱱᱚᱰᱮ ᱫᱚ ᱪᱷᱟᱠᱟᱣ ᱦᱩᱭᱩᱜ ᱠᱟᱱᱟ, ᱪᱮᱫᱟᱜ ᱥᱮ ᱟᱫᱚ ᱦᱚᱸᱜᱼᱚ ᱱᱚᱝᱠᱟ ᱡᱟᱹᱲᱤ ᱠᱚ ᱛᱟᱦᱮᱱᱟ ᱛᱚ, ᱚᱱᱟ ᱠᱚ ᱡᱟᱹᱲᱤ ᱠᱚ ᱡᱟᱛᱮ ᱟᱞᱚ ᱛᱟᱦᱮᱱ ᱢᱟ, ᱰᱩᱸᱵᱩᱜ ᱨᱮ ᱡᱚᱢ ᱡᱩᱛ ᱧᱟᱢᱚᱜᱼᱟ᱾ ᱚᱱᱟ ᱠᱷᱟᱹᱛᱤᱨ ᱯᱷᱤᱱᱥᱤ ᱥᱟᱺᱦᱤᱡ ᱜᱟᱥᱟᱣ ᱦᱩᱭᱩᱜ ᱠᱟᱱᱟ᱾ ᱢᱟᱥᱮ, ᱢᱟᱥᱮ, ᱚᱱᱟ ᱪᱮᱠᱟᱢ ᱜᱷᱟᱥᱟᱣ ᱠᱟᱫᱟ? ᱢᱟᱥᱮ ᱛᱩᱞ ᱢᱮ ᱠᱟᱹᱴᱤᱡ, ᱠᱟᱹᱴᱤᱡ ᱩᱫᱩᱜ ᱫᱷᱟᱨᱟ ᱟᱠᱚ ᱦᱩᱭᱩᱜᱼᱟ᱾ ᱦᱚᱸᱜᱼᱚᱭ ᱱᱚᱝᱠᱟ ᱜᱷᱟᱥᱟᱣ ᱦᱩᱭ ᱠᱟᱱᱟ᱾ ᱱᱚᱣᱟ ᱫᱚ ᱛᱤᱱᱟᱹᱜ ᱤᱭᱟᱹ ᱨᱮᱱᱟᱜ ᱛᱟᱞᱮ ᱠᱟᱱᱟ? ᱟᱹᱰᱤ ᱵᱟᱨ ᱡᱷᱚᱲᱟ᱾ ᱵᱟᱨ ᱡᱷᱚᱲᱟ? ᱦᱚᱸᱜᱼᱚᱭ ᱵᱟᱨ ᱡᱷᱚᱲᱟ ᱨᱮᱱᱟᱜ ᱛᱟᱞᱮ ᱤᱱᱟᱹᱜ ᱜᱟᱱ ᱢᱟᱹᱰᱤ ᱩᱰᱩᱝ ᱠᱟᱱᱟ᱾ ᱡᱟᱦᱟᱸ ᱯᱮ ᱧᱮᱞ ᱮᱫᱟ ᱡᱚᱡᱚᱢ ᱫᱷᱟᱨᱮ ᱥᱚᱵᱩᱡ ᱜᱮ ᱧᱮᱞᱚᱜ ᱠᱟᱱᱟ ᱥᱮ, ᱢᱳᱵᱟᱭᱤᱞ ᱠᱮᱢᱮᱨᱟ ᱠᱷᱟᱨᱟᱯ ᱟᱠᱟᱱᱟ, ᱢᱳᱵᱟᱭᱤᱞ ᱠᱷᱟᱨᱟᱯ ᱟᱠᱟᱱ ᱛᱟᱹᱞᱤᱧᱟ, ᱚᱱᱟ ᱠᱷᱟᱹᱛᱤᱨ ᱚᱱᱠᱟ ᱧᱮᱞᱚᱜ ᱠᱟᱱᱟ᱾ ᱢᱳᱵᱟᱭᱤᱞ ᱠᱤᱨᱤᱧ ᱨᱮᱱᱟᱜ ᱯᱚᱭᱥᱟ ᱵᱟᱝ ᱦᱩᱭᱩᱜ ᱠᱟᱱᱟ, ᱱᱚᱝᱠᱟ ᱛᱮᱜᱮ ᱵᱷᱤᱰᱤᱭᱳᱧ ᱵᱮᱱᱟᱣ ᱟᱯᱮ ᱠᱟᱱᱟ᱾ ᱟᱞᱚ ᱯᱮ ᱟᱹᱲᱤᱥᱚᱜᱼᱟ, ᱦᱮᱸ ᱥᱮ᱾ ᱛᱚ ᱢᱳᱵᱟᱭᱤᱞ ᱠᱷᱟᱨᱟᱯ ᱠᱷᱟᱹᱛᱤᱨ ᱚᱱᱠᱟ ᱧᱮᱞᱚᱜ ᱠᱟᱱᱟ, ᱢᱟᱱᱮ ᱠᱮᱢᱮᱨᱟ ᱴᱟᱜ ᱠᱷᱟᱨᱟᱯ ᱟᱠᱟᱱᱟ᱾ ᱟᱨ ᱦᱚᱸᱜᱼᱚᱭ ᱚᱱᱟ ᱛᱮᱞᱮ ᱤᱭᱟᱹ ᱠᱟᱫᱟ, ᱛᱟᱞᱮ ᱞᱮ ᱜᱷᱟᱥᱟᱣ ᱠᱟᱫᱟ ᱚᱱᱟᱛᱮ᱾ ᱱᱚᱣᱟᱛᱮ ᱛᱟᱞᱮ ᱞᱮ ᱜᱷᱟᱥᱟᱣ ᱠᱮᱫᱟ ᱯᱨᱚᱛᱷᱚᱢ, ᱛᱟᱨᱯᱚᱨᱮ ᱟᱫᱚ ᱱᱚᱰᱮ ᱪᱷᱟᱠᱟᱣ ᱛᱮ ᱪᱷᱟᱠᱟᱣ ᱦᱩᱭᱩᱜ ᱠᱟᱱᱟ᱾ ᱟᱨ ᱦᱚᱸᱜᱼᱚ ᱱᱟ ᱠᱚ ᱡᱟᱛᱮ ᱪᱷᱟᱠᱟᱜ ᱢᱟ, ᱦᱚᱸᱜᱼᱚᱭ ᱱᱚᱝᱠᱟ, ᱵᱟᱠᱷᱟᱱ ᱰᱩᱸᱵᱩᱜ ᱡᱚᱢ ᱨᱮ ᱱᱟᱹᱲᱤ ᱵᱷᱩᱲᱤ ᱧᱟᱢᱚᱜᱼᱟ ᱛᱚ, ᱮᱭ ᱠᱟᱨᱚᱱ ᱛᱮ ᱟᱨᱠᱤ᱾ ᱚᱱᱟ ᱯᱮ ᱧᱮᱞ ᱮᱫᱟ᱾ ᱦᱮᱸ, ᱟᱢᱤᱡ ᱢᱟ ᱪᱮᱫ ᱮ ᱡᱚᱢ ᱮᱫᱟ? ᱪᱮᱫ ᱞᱟᱹᱰᱩ ᱫᱚᱭ ᱡᱚᱢ ᱮᱫᱟ? ᱮᱭ ᱵᱟᱵᱟ ᱨᱮ, ᱢᱟᱢ, ᱢᱟᱢ, ᱢᱟᱢ᱾ ᱵᱟᱡᱟᱨ ᱠᱷᱚᱱ ᱞᱟᱹᱰᱩ ᱟᱹᱜᱩ ᱛᱚᱨᱟ ᱦᱩᱭ ᱠᱟᱱᱟ ᱟᱨ ᱦᱩᱰᱤᱧ ᱵᱟᱵᱟ ᱦᱚᱸᱭ ᱢᱟᱢᱮᱫ ᱛᱟᱞᱮᱭᱟᱭ᱾ ᱮᱭ ᱵᱟᱵᱟ ᱨᱮ, ᱥᱤᱵᱤᱞ, ᱥᱤᱵᱤᱞ᱾ ᱰᱩᱵᱩᱝ ᱪᱟᱪᱟ, ᱰᱩᱵᱩᱝ, ᱰᱩᱵᱩᱝ ᱴᱟᱴᱟ, ᱰᱩᱵᱩᱝ᱾ ᱟᱨ ᱰᱩᱸᱵᱩᱜ ᱫᱚ ᱛᱤᱨᱮᱢ ᱰᱩᱵᱩᱜᱟ? ᱟᱹᱭᱩᱵ ᱵᱮᱲᱟ? ᱳ ᱵᱟᱵᱟ ᱨᱮ, ᱤᱧ ᱫᱚ ᱛᱤ ᱨᱮᱫᱚ ᱡᱚᱢ ᱦᱩᱭᱩᱜᱼᱟ ᱟᱫᱚ ᱛᱟᱦᱞᱮ? ᱦᱚᱞᱚᱝ? ᱦᱚᱞᱚᱝ ᱫᱚ ᱠᱚᱞ ᱨᱮ, ᱟᱫᱚ ᱠᱚᱞ ᱠᱷᱚᱱ ᱦᱮᱡ ᱞᱮᱱᱠᱷᱟᱱ ᱜᱮ ᱦᱟᱸᱜ ᱟᱨ ᱵᱚᱱ ᱯᱤᱴᱷᱟᱹ ᱞᱟᱴᱷᱟᱭᱟ᱾ ᱟᱨ ᱯᱤᱴᱷᱟᱹ ᱞᱟᱴᱷᱟ ᱫᱚ ᱵᱟᱝ, ᱰᱩᱢᱵᱩᱜ ᱟᱵᱚᱱ᱾ ᱫᱮᱠᱷᱤ ᱪᱮᱫ ᱠᱚᱵᱚᱱ ᱟᱭᱳᱡᱚᱱ ᱫᱟ ᱦᱟᱸᱜ, ᱟᱫᱚ ᱵᱚᱱ ᱧᱮᱞᱟ ᱦᱟᱸᱜ᱾ ᱠᱩᱴᱷᱤ ᱥᱤᱵᱤᱞ᱾ ᱞᱟᱠ, ᱪᱮᱫ ᱮᱢ ᱡᱚᱢ ᱠᱮᱫᱟ? ᱥᱤᱸᱜᱟᱹᱲᱟ᱾ ᱟᱨ ᱤᱧᱟᱹᱜ ᱫᱚ? ᱤᱧᱟᱹᱜ ᱵᱷᱟᱜᱽ ᱫᱚ? ᱟᱢ ᱥᱮᱱ ᱞᱮᱱᱟ, ᱢᱮᱱᱟᱜ ᱛᱟᱢᱟ᱾ ᱤᱭᱟᱹ, ᱟᱨ ᱤᱧ ᱫᱚ ᱫᱟᱠᱟ ᱫᱚ ᱫᱚᱢᱮᱧ ᱡᱚᱢ ᱠᱟᱱᱟ ᱥᱮ᱾ ᱤᱧ ᱠᱟᱹᱴᱤᱡ ᱫᱮ, ᱤᱧ ᱠᱟᱹᱴᱤᱡ᱾ ᱦᱟᱱᱮ ᱵᱟᱭ ᱡᱚᱢ ᱦᱚᱪᱚᱧ ᱠᱟᱱᱟ ᱵᱟᱵᱟ᱾ ᱦᱮᱸ, ᱟᱢ ᱜᱮ ᱡᱚᱢ ᱢᱮ᱾ ᱤᱧᱟᱹᱜ ᱫᱚ ᱱᱟᱣᱟᱴᱟᱜ ᱠᱟᱱ ᱛᱤᱧ ᱫᱚ, ᱱᱟᱣᱟᱴᱟᱜ᱾ ᱦᱮᱸ, ᱚᱱᱟᱴᱟᱜ ᱠᱟᱹᱴᱤᱡ ᱫᱚᱢᱮ ᱡᱚᱢ ᱵᱩᱡᱷᱟᱹᱣ ᱠᱟᱫᱤᱧᱟ᱾ ᱦᱩᱰᱤᱧ ᱵᱟᱵᱟ ᱞᱟᱹᱰᱩ ᱫᱚᱢᱮ ᱠᱩᱥᱤᱭᱟᱜ ᱛᱟᱞᱮᱭᱟᱭ, ᱟᱨ ᱚᱱᱟ ᱠᱷᱟᱹᱛᱤᱨ ᱞᱟᱹᱰᱩ ᱵᱟᱭ ᱡᱚᱢ ᱦᱚᱪᱚᱣᱟᱹᱧ ᱠᱟᱱᱟ ᱤᱧ, ᱦᱮᱸ ᱥᱮ᱾ ᱟᱨ ᱦᱚᱸᱜᱼᱚᱭ ᱱᱤᱛᱚᱜ ᱯᱮ ᱧᱮᱞᱮᱫ ᱜᱮᱭᱟ ᱛᱚ, ᱫᱟᱠᱟ ᱡᱚᱢ ᱵᱟᱲᱟ ᱠᱟᱛᱮ ᱱᱤᱛᱚᱜ ᱦᱚᱸᱜᱼᱚᱭ ᱛᱮᱦᱮᱧ ᱫᱚ ᱜᱚᱢᱦᱟ ᱯᱚᱨᱚᱵᱽ ᱠᱟᱱᱟ ᱥᱮ, ᱟᱨ ᱠᱟᱹᱴᱤᱡ ᱱᱚᱜᱼᱚᱭ ᱩᱱᱤ ᱟᱹᱜᱩ ᱦᱩᱭ ᱠᱟᱱᱟ, ᱧᱮᱞᱮ ᱠᱟᱱᱟ ᱯᱮ ᱛᱚ, ᱦᱮᱸ᱾ ᱟᱨ ᱱᱚᱣᱟ ᱩᱛᱩ ᱦᱩᱭᱩᱜᱼᱟ ᱥᱮ ᱰᱩᱸᱵᱩᱜ ᱦᱩᱭᱩᱜᱼᱟ ᱥᱮ ᱯᱤᱴᱷᱟᱹᱭ ᱦᱩᱭᱩᱜᱼᱟ ᱦᱟᱸᱜ, ᱚᱱᱟ ᱫᱚ ᱧᱮᱞ ᱛᱟᱵᱚᱱ ᱯᱮ, ᱱᱚᱣᱟ ᱵᱷᱤᱰᱤᱭᱳ ᱛᱟᱞᱟ ᱛᱮᱜᱮ ᱯᱮ ᱵᱟᱲᱟᱭ ᱫᱟᱲᱮᱭᱟᱜᱼᱟ᱾ ᱟᱨ ᱦᱚᱸᱜᱼᱚᱭ ᱞᱚᱞᱚ ᱫᱟᱜ ᱱᱚᱣᱟ ᱛᱮ ᱥᱟᱯᱷᱟᱭ ᱦᱩᱭᱩᱜᱼᱟ ᱦᱟᱸᱜ᱾ ᱛᱮᱦᱮᱧ ᱫᱚ ᱵᱟᱲᱟᱭ ᱫᱟᱲᱮᱭᱟᱜ ᱠᱟᱱᱟ ᱯᱮ ᱛᱚ, ᱜᱚᱢᱦᱟ ᱯᱚᱨᱚᱵᱽ ᱠᱟᱱᱟ ᱥᱮ, ᱟᱞᱮ ᱥᱮᱫ ᱫᱚ ᱜᱚᱢᱦᱟ ᱯᱚᱨᱚᱵᱽ ᱫᱚᱢᱮ ᱞᱮ ᱢᱟᱱᱟᱣ ᱜᱮᱭᱟ, ᱟᱨ ᱡᱟᱹᱥᱛᱤ ᱧᱚᱜ ᱜᱮ᱾ ᱟᱨ ᱟᱯᱮ ᱥᱮᱫ ᱠᱚ ᱢᱟᱱᱟᱣᱟ ᱥᱮ ᱵᱟᱝ ᱠᱤ ᱡᱟᱱᱤ, ᱵᱷᱤᱰᱤᱭᱳ ᱛᱟᱞᱟᱛᱮ ᱞᱟᱹᱭ ᱛᱟᱵᱚᱱ ᱯᱮ ᱦᱟᱸᱜ᱾ ᱦᱳᱭ, ᱱᱤᱛᱚᱜ ᱫᱚ ᱠᱟᱹᱴᱤᱡ ᱵᱚᱱ ᱥᱟᱯᱷᱟ ᱫᱷᱟᱨᱟᱭ ᱠᱟᱱᱟ ᱦᱟᱸᱜ, ᱵᱚᱱ ᱥᱟᱯᱷᱟ ᱞᱮᱜᱮ᱾ ᱟᱨ ᱱᱚᱣᱟ ᱵᱟᱝ ᱥᱟᱯᱷᱟ ᱞᱮᱱᱠᱷᱟᱱ ᱛᱚ ᱠᱟᱹᱢᱤ ᱠᱚ ᱵᱟᱝ ᱞᱟᱦᱟ ᱜᱟᱱᱚᱜ ᱠᱟᱱᱟ᱾ ᱟᱵᱚ ᱜᱮᱵᱚᱱ ᱡᱚᱢ ᱫᱷᱟᱨᱟᱭᱟ ᱦᱟᱸᱜ, ᱦᱮᱸ ᱥᱮ᱾ ᱟᱨ ᱚᱱᱛᱮ ᱫᱟᱠᱟ ᱠᱚᱦᱚᱸ ᱤᱥᱤᱱ ᱜᱚᱫᱚᱜ ᱠᱟᱱ ᱛᱟᱵᱚᱱᱟ ᱦᱟᱸᱜ᱾ ᱟᱨ ᱯᱤᱴᱷᱟᱹ ᱞᱟᱴᱷᱟ ᱱᱚᱜᱼᱚᱭ ᱯᱮ ᱧᱮᱞ ᱮᱫᱟ, ᱱᱤᱛᱚᱜ ᱫᱚ ᱥᱟᱯᱷᱟ ᱯᱩᱨᱟᱹᱣ ᱜᱚᱫ ᱟᱠᱟᱱᱟ, ᱦᱮᱸ ᱥᱮ᱾ ᱟᱨ ᱪᱚᱞᱚ ᱛᱟᱦᱞᱮ ᱢᱟᱲᱟᱝ ᱥᱮᱫ ᱵᱚᱱ ᱧᱮᱞ ᱞᱮᱜᱮ᱾ ᱱᱤᱛᱚᱜ ᱫᱚ ᱵᱟᱝ ᱧᱮᱞᱚᱜ ᱠᱟᱱᱟ ᱥᱮ? ᱦᱳᱭ, ᱱᱤᱛᱚᱜ ᱫᱚᱯᱮ ᱧᱮᱞ ᱮᱫᱟ ᱠᱚ ᱯᱷᱤᱴᱤᱝ ᱜᱚᱫ ᱠᱟᱱᱟ, ᱦᱮᱸ ᱥᱮ᱾ ᱟᱨ ᱩᱛᱩ ᱠᱚᱫᱚ ᱤᱥᱤᱱ ᱛᱤᱱ ᱜᱷᱟᱹᱲᱤᱡ ᱟᱨ? ᱟᱨ ᱫᱚᱢᱮ ᱫᱟᱠᱟ ᱠᱚ ᱨᱮᱸᱜᱮᱡ ᱠᱟᱱ ᱫᱚ, ᱟᱨ ᱛᱤ ᱨᱮᱫᱚ ᱡᱚᱢ ᱦᱩᱭᱩᱜᱼᱟ? ᱟᱨ ᱛᱮᱦᱮᱧ ᱫᱚ ᱜᱚᱢᱦᱟ ᱠᱟᱱᱟ ᱥᱮ, ᱟᱨ ᱞᱟᱦᱟ ᱨᱮᱜᱮ ᱫᱟᱠᱟ ᱡᱚᱢ ᱵᱩᱡᱷᱟᱹᱣ ᱠᱟᱱᱟ᱾ ᱱᱚᱣᱟ ᱡᱟᱦᱟᱸ ᱯᱮ ᱧᱮᱞ ᱮᱫᱟ, ᱱᱚᱣᱟ ᱫᱚ ᱛᱟᱞᱮ ᱨᱮᱱᱟᱜ ᱜᱟᱥᱟᱣ ᱠᱟᱛᱮ ᱢᱟᱹᱰᱤ ᱵᱮᱱᱟᱣ ᱦᱩᱭ ᱠᱟᱱᱟ, ᱱᱚᱣᱟ ᱛᱮᱜᱮ ᱯᱤᱴᱷᱟᱹᱭᱟᱵᱚᱱ ᱦᱟᱸᱜ᱾ ᱟᱨ ᱱᱚᱜᱼᱚᱭ ᱧᱮᱞ ᱫᱟᱯᱮ, ᱱᱤᱛᱚᱜ ᱫᱚ ᱱᱚᱣᱟ ᱛᱟᱞᱮ ᱢᱟᱹᱰᱤ ᱜᱮ ᱫᱩᱞ ᱦᱩᱭᱩᱜ ᱠᱟᱱᱟ᱾ ᱟᱨ ᱫᱩᱞ ᱠᱟᱛᱮ ᱦᱚᱞᱚᱝ ᱢᱮᱥᱟ ᱦᱩᱭᱩᱜ ᱠᱟᱱᱟ᱾ ᱟᱨ ᱢᱮᱥᱟ ᱠᱟᱛᱮ ᱜᱷᱟᱱᱴᱟᱣ ᱦᱩᱭᱩᱜ ᱠᱟᱱᱟ ᱱᱚᱰᱮ, ᱦᱮᱸ ᱥᱮ᱾ ᱟᱨ ᱱᱚᱣᱟ ᱨᱮᱱᱟᱜ ᱜᱮ ᱵᱚᱲᱟ ᱵᱚᱱ ᱵᱮᱱᱟᱣᱟ᱾ ᱟᱨ ᱦᱚᱸᱜᱼᱚᱭ ᱱᱤᱛᱚᱜ ᱵᱮᱱᱟᱜ ᱠᱟᱱᱟ, ᱧᱮᱞ ᱫᱟᱯᱮ ᱛᱚ ᱵᱚᱲᱟ᱾ ᱪᱷᱟᱠᱟᱣ ᱦᱩᱭᱩᱜ ᱠᱟᱱᱟ᱾ ᱟᱨ ᱱᱚᱜᱼᱚᱭ ᱪᱷᱟᱠᱟᱣ ᱠᱟᱛᱮ ᱛᱤᱱᱟᱹᱜ ᱪᱮᱦᱨᱟ ᱧᱮᱞᱚᱜ ᱠᱟᱱᱟ, ᱥᱤᱵᱤᱞ ᱜᱮ ᱧᱮᱞᱚᱜ ᱠᱟᱱᱟ, ᱩᱞᱤ ᱫᱟᱜ ᱜᱮ ᱩᱰᱩᱝᱚᱜ ᱠᱟᱱ ᱛᱤᱧᱟᱹ ᱤᱧᱟᱹᱜ ᱫᱚ, ᱠᱚᱴᱷᱤᱱ ᱜᱮ ᱥᱤᱵᱤᱞᱟ᱾ ᱛᱮᱦᱮᱧ ᱫᱚ ᱜᱚᱢᱦᱟ ᱯᱚᱨᱚᱵᱽ, ᱦᱮᱸ ᱜᱮ, ᱛᱮᱦᱮᱧ ᱫᱚ ᱛᱟᱞᱮ ᱨᱮᱱᱟᱜ ᱵᱚᱲᱟ ᱵᱮᱱᱟᱣ ᱦᱩᱭ ᱠᱟᱱᱟ ᱟᱨ ᱚᱱᱟᱜᱮ ᱡᱚᱢ ᱫᱷᱟᱨᱟ ᱦᱩᱭᱩᱜ ᱠᱟᱱᱟ᱾ ᱟᱨ ᱰᱩᱸᱵᱩᱜ ᱵᱚᱱ ᱵᱮᱱᱟᱣ ᱠᱟᱫᱟ, ᱚᱱᱟ ᱫᱚ ᱦᱟᱸᱜ ᱟᱹᱣᱨᱤ ᱵᱚᱱ ᱡᱚᱢᱟ, ᱦᱮᱸ ᱥᱮ᱾ ᱟᱨ ᱜᱟᱯᱟ ᱥᱮᱛᱟᱜ ᱡᱚᱢ ᱦᱩᱭᱩᱜᱼᱟ᱾ ᱜᱟᱯᱟ ᱥᱮᱛᱟᱜ ᱡᱚᱢ ᱦᱩᱭᱩᱜᱼᱟ᱾ ᱟᱨ ᱤᱧ ᱫᱚ ᱡᱚᱢ ᱵᱤᱦᱤ ᱠᱟᱱ ᱛᱤᱧ ᱫᱚ ᱵᱟᱹᱧ ᱡᱚᱢ ᱮᱫᱟ᱾ ᱟᱨ ᱱᱚᱜᱼᱚᱭ ᱵᱟᱹᱦᱩ ᱜᱮ ᱡᱚᱢ ᱮᱫᱟ᱾ ᱪᱮᱫᱠᱟ ᱥᱤᱵᱤᱞ ᱠᱟᱱᱟ? ᱫᱚᱢᱮ ᱥᱤᱵᱤᱞ ᱠᱟᱱᱟ? ᱥᱟᱹᱨᱤ ᱥᱮ? ᱡᱚᱢ᱾ ᱫᱮ ᱠᱟᱹᱴᱤᱡ ᱪᱩᱞᱩᱝ᱾ ᱡᱚᱢ ᱵᱤ ᱠᱟᱹᱱᱟᱹᱧ ᱫᱚ, ᱵᱮᱥᱤ ᱵᱟᱹᱧ ᱡᱚᱢᱟ᱾